ᱦᱮᱢᱵᱨᱚᱢ ᱴᱮᱠ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱟᱛᱟᱝ ᱫᱟᱨᱟᱢ ᱢᱮᱱᱟᱜᱼᱟ᱾ ᱟᱨ ᱛᱮᱦᱮᱧ ᱦᱚᱸ ᱟᱨᱦᱚᱸ ᱞᱟᱦᱟ ᱞᱮᱠᱟ ᱜᱮ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱛᱮᱦᱮᱧ ᱵᱚᱱ ᱜᱟᱞᱢᱟᱨᱟᱣᱟ ᱤᱯᱥᱚᱱᱥ ᱯᱨᱤᱱᱴᱟᱨ ᱵᱟᱵᱚᱛ ᱨᱮ᱾ ᱤᱯᱥᱚᱱᱥ ᱯᱨᱤᱱᱴᱟᱨ L360 ᱟᱹᱰᱤ ᱫᱤᱱ ᱠᱷᱚᱱ ᱮᱥᱮ ᱜᱤᱧ ᱫᱚᱦᱚ ᱟᱠᱟᱫ ᱛᱟᱦᱮᱱᱟ᱾ ᱟᱫᱚ ᱛᱮᱦᱮᱧ ᱵᱚᱱ ᱧᱮᱞᱟ ᱚᱱᱟ ᱨᱤᱤᱱᱥᱴᱚᱞ ᱠᱟᱛᱮ, ᱦᱟᱨᱰᱣᱮᱭᱟᱨ ᱤᱱᱥᱴᱚᱞ ᱠᱟᱛᱮ, ᱡᱮ ᱚᱱᱟ ᱥᱟᱹᱦᱤ ᱜᱮᱭᱟ ᱥᱮ ᱵᱟᱝ, ᱟᱨ ᱪᱮᱫ ᱦᱚᱸᱧ ᱪᱮᱫ ᱟᱵᱚᱱᱟ ᱡᱮ ᱚᱱᱟ ᱫᱚ ᱚᱠᱟ ᱞᱮᱠᱟ ᱯᱨᱤᱱᱴᱚᱜᱼᱟ ᱟᱨ ᱚᱠᱟ ᱚᱠᱟ ᱠᱚ ᱯᱷᱟᱝᱥᱚᱱ ᱚᱠᱟ ᱚᱠᱟ ᱴᱷᱮᱱ ᱢᱮᱱᱟᱜᱼᱟ, ᱪᱮᱫ ᱪᱮᱫ ᱵᱟᱴᱚᱱ ᱛᱮ ᱚᱠᱟ ᱞᱮᱠᱟᱭ ᱠᱟᱹᱢᱤᱭᱟ᱾ ᱟᱫᱚ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱱᱤᱛ ᱵᱚᱱ ᱧᱮᱞᱟ, ᱤᱧ ᱥᱟᱢᱟᱝ ᱨᱮ ᱢᱮᱱᱟᱜᱼᱟ ᱤᱯᱥᱚᱱᱥ L360᱾ ᱧᱮᱞ ᱫᱟᱲᱮᱭᱟᱜᱼᱟ ᱵᱚᱱ ᱱᱚᱰᱮ ᱤᱯᱥᱚᱱᱥ L360᱾ ᱛᱚ ᱱᱚᱣᱟ ᱫᱚ ᱢᱤᱫᱴᱟᱝ ᱢᱟᱞᱴᱤᱯᱟᱨᱯᱚᱡᱽ ᱯᱨᱤᱱᱴᱟᱨ ᱠᱟᱱᱟ᱾ ᱡᱚᱛᱚ ᱞᱮᱠᱟᱱᱟᱜ ᱯᱨᱤᱱᱴ ᱦᱩᱭ ᱫᱟᱲᱮᱭᱟᱜᱼᱟ᱾ ᱪᱮᱫ ᱞᱮᱠᱟ ᱨᱚᱝᱜᱤᱱ ᱥᱮ black and white photo print ᱥᱮ ᱰᱚᱠᱩᱢᱮᱱᱴᱥ ᱯᱨᱤᱱᱴ, ᱡᱚᱛᱚ ᱞᱮᱠᱟᱱᱟᱜ ᱰᱚᱠᱩᱢᱮᱱᱴᱥ ᱯᱨᱤᱱᱴᱚᱜᱼᱟ ᱟᱨ ᱯᱷᱳᱴᱳ ᱠᱚᱦᱚᱸ ᱯᱨᱤᱱᱴ ᱫᱟᱲᱮᱭᱟᱜᱼᱟ᱾ ᱟᱫᱚ ᱱᱟᱥᱮᱭᱟᱜ ᱱᱚᱣᱟ ᱨᱮᱭᱟᱜ ᱵᱚᱱ ᱧᱮᱞ ᱞᱮᱜᱮ ᱨᱤᱵᱷᱤᱭᱩ ᱪᱮᱫ ᱞᱮᱠᱟ ᱠᱟᱱᱟ ᱟᱨ ᱚᱠᱟ ᱚᱠᱟ ᱠᱚ ᱵᱟᱴᱚᱱ ᱛᱮ ᱚᱠᱟ ᱚᱠᱟ ᱠᱚᱭ ᱠᱟᱹᱢᱤᱭᱟ᱾ ᱡᱮᱢᱚᱱ ᱧᱮᱞ ᱠᱟᱛᱮ ᱵᱚᱱ ᱪᱮᱫ ᱫᱟᱲᱮᱭᱟᱜ, ᱯᱷᱳᱴᱳ ᱠᱚᱯᱤ ᱥᱮ ᱯᱷᱳᱴᱳ ᱩᱰᱩᱠ ᱨᱮᱭᱟᱜ ᱠᱟᱹᱢᱤ ᱪᱮᱫ ᱞᱮᱠᱟ ᱦᱩᱭᱩᱜ ᱠᱟᱱᱟ, ᱚᱱᱟ ᱵᱚᱱ ᱪᱮᱫ ᱫᱟᱲᱮᱭᱟᱜᱼᱟ, ᱱᱚᱣᱟ ᱨᱮᱭᱟᱜ ᱥᱮᱴᱤᱝ ᱵᱚᱱ ᱪᱮᱫᱟ᱾ ᱛᱚ ᱫᱮᱞᱟ ᱵᱚᱱ ᱮᱦᱚᱵ ᱞᱮᱜᱮ᱾ ᱱᱚᱣᱟ ᱫᱚ ᱧᱮᱞ ᱞᱮᱠᱷᱟᱡ ᱫᱮᱭᱟ ᱱᱟᱠᱷᱟ ᱱᱟᱥᱮᱭᱟᱜ ᱵᱚᱱ ᱧᱮᱞᱟ, ᱱᱚᱣᱟ ᱨᱮ ᱚᱠᱟ ᱚᱠᱟ ᱡᱤᱱᱤᱥ ᱚᱠᱟ ᱚᱠᱟ ᱴᱷᱮᱱ ᱢᱮᱱᱟᱜᱼᱟ, ᱱᱟᱥᱮᱭᱟᱜ ᱵᱚᱱ ᱧᱮᱞᱟ᱾ ᱱᱟᱠᱷᱟᱛᱮ ᱩᱞᱴᱟᱹᱣ ᱞᱮᱠᱷᱟᱡ ᱱᱚᱣᱟ ᱨᱮᱫᱚ ᱧᱮᱞ ᱫᱟᱲᱮᱭᱟᱜᱼᱟ ᱵᱚᱱ, ᱱᱚᱣᱟ ᱠᱚᱨᱮ, ᱱᱚᱣᱟ ᱫᱚ ᱱᱚᱝᱠᱟ ᱨᱟᱠᱟᱵᱚᱜᱼᱟ, ᱱᱚᱣᱟ ᱨᱟᱠᱟᱵ ᱠᱟᱛᱮ ᱱᱚᱝᱠᱟ ᱴᱟᱨᱦᱟᱜᱼᱟ, ᱱᱚᱸᱰᱮ ᱯᱮᱯᱟᱨ ᱞᱟᱜᱟᱜᱼᱟ᱾ ᱪᱚᱞᱚ, ᱱᱚᱣᱟ ᱴᱷᱤᱠ ᱜᱮᱭᱟ᱾ ᱟᱨ ᱥᱟᱭᱤᱰ ᱨᱮ ᱢᱮᱱᱟᱜᱼᱟ ᱱᱚᱸᱰᱮ PC printer ᱨᱮᱭᱟᱜ ᱠᱮᱵᱚᱞ᱾ ᱛᱚ ᱚᱱᱟ ᱠᱚᱫᱚ ᱵᱟᱵᱚᱱ ᱡᱚᱲᱟᱣᱟ ᱱᱤᱛᱚᱜ, ᱮᱠᱮᱱ ᱥᱟᱢᱱᱮ ᱱᱟᱠᱷᱟ ᱨᱤᱵᱷᱤᱭᱩ ᱵᱚᱱ ᱧᱮᱞᱟ, ᱚᱠᱟ ᱚᱠᱟ ᱴᱷᱮᱡ ᱪᱮᱫ ᱵᱟᱴᱚᱱ ᱢᱮᱱᱟᱜᱼᱟ᱾ ᱱᱚᱝᱠᱟᱛᱮ ᱩᱞᱴᱟᱹᱣ ᱠᱟᱛᱮ ᱵᱚᱱ ᱧᱮᱞᱟ ᱡᱮ ᱱᱚᱣᱟ ᱨᱮᱫᱚ ᱱᱚᱝᱠᱟ ᱠᱟᱛᱮ ᱱᱚᱰᱮ ᱢᱤᱫᱴᱟᱝ ᱱᱚᱣᱟ ᱨᱮᱭᱟᱜ ᱦᱳᱞᱰᱟᱨ ᱢᱮᱱᱟᱜᱼᱟ, ᱚᱱᱟᱨᱮ ᱯᱮᱯᱟᱨ ᱞᱟᱜᱟᱜᱼᱟ᱾ ᱛᱚ ᱯᱮᱯᱟᱨ ᱫᱚ ᱡᱟᱦᱟᱸ ᱱᱟᱠᱷᱟ ᱛᱮᱜᱮ ᱵᱚᱱ ᱞᱟᱜᱟᱣ ᱫᱟᱲᱮᱭᱟᱜᱼᱟ᱾ ᱱᱚᱣᱟ ᱫᱚ A4 size paper ᱠᱟᱱᱟ ᱟᱨ ᱯᱞᱮᱱ ᱯᱮᱯᱟᱨ ᱠᱟᱱᱟ, A4 size ᱨᱮᱭᱟᱜ᱾ ᱱᱚᱣᱟ ᱫᱚ ᱱᱚᱰᱮ ᱵᱚᱱ ᱞᱟᱜᱟᱣᱟ᱾ ᱯᱮᱯᱟᱨ ᱫᱚ ᱞᱟᱜᱟᱣ ᱮᱱᱟ᱾ ᱱᱚᱣᱟ ᱫᱚ ᱤᱝᱠ ᱴᱮᱝᱠ ᱠᱟᱱᱟ, ᱱᱚᱣᱟ ᱨᱮ ᱪᱟᱨ ᱠᱟᱞᱟᱨ ᱨᱮᱭᱟᱜ ᱤᱝᱠ ᱞᱟᱜᱟᱜ ᱠᱟᱱᱟ᱾ ᱟᱨ ᱥᱟᱢᱱᱮ ᱨᱮ ᱚᱠᱟ ᱵᱟᱴᱚᱱ ᱢᱮᱱᱟᱜᱼᱟ, ᱱᱚᱣᱟ ᱫᱚ ᱠᱟᱱᱟ ᱯᱟᱣᱟᱨ ᱵᱟᱴᱚᱱ᱾ ᱱᱚᱣᱟ ᱫᱚ ᱯᱨᱤᱱᱴᱟᱨ ᱨᱮᱭᱟᱜ ᱯᱟᱣᱟᱨ ᱠᱤ, ᱯᱟᱣᱟᱨ ᱵᱟᱴᱚᱱ᱾ ᱱᱚᱰᱮ ᱠᱷᱚᱡ ᱜᱮ ᱯᱨᱤᱱᱴᱟᱨ ᱚᱱᱚᱜᱼᱟ, ᱱᱚᱰᱮ ᱠᱷᱚᱡ ᱚᱯᱷᱚᱜᱼᱟ᱾ ᱡᱮᱞᱮᱠᱟ ᱱᱤᱛ ᱫᱚ ᱚᱱ ᱜᱮᱭᱟ, ᱱᱚᱣᱟ ᱵᱚᱱ ᱚᱯᱷ ᱫᱟᱲᱮᱭᱟᱜᱼᱟ᱾ ᱯᱨᱤᱱᱴᱟᱨ ᱚᱯᱷ ᱱᱟ, ᱟᱨᱦᱚᱸ ᱱᱚᱰᱮ ᱠᱷᱚᱡ ᱜᱮ ᱚᱱᱚᱜᱼᱟ, ᱯᱨᱤᱱᱴᱟᱨ ᱚᱱ ᱱᱟ᱾ ᱛᱚ ᱱᱚᱣᱟ ᱨᱮ ᱟᱨᱦᱚᱸ ᱮᱠ, ᱫᱩᱭ, ᱛᱤᱱ, ᱟᱨᱦᱚᱸ ᱯᱮᱭᱟ ᱜᱚᱴᱮᱡ ᱵᱟᱴᱚᱱ ᱥᱟᱨᱮᱡ ᱠᱟᱱᱟ᱾ ᱭᱟᱱᱤ ᱱᱚᱣᱟ ᱫᱚ ᱠᱟᱱᱟ ᱵᱞᱮᱠ ᱮᱱᱰ ᱦᱳᱣᱟᱭᱤᱴ ᱯᱷᱳᱴᱳᱠᱚᱯᱤ ᱞᱟᱹᱜᱤᱫ, ᱱᱚᱣᱟ ᱫᱚ ᱠᱟᱱᱟ ᱠᱟᱞᱟᱨ ᱯᱷᱳᱴᱳ ᱥᱴᱮᱴ ᱞᱟᱹᱜᱤᱫ, ᱟᱨ ᱱᱚᱰᱮ ᱥᱤᱜᱽᱱᱟᱞ ᱢᱮᱱᱟᱜᱼᱟ᱾ ᱱᱚᱣᱟ ᱱᱟᱠᱷᱟ ᱨᱮ ᱤᱝᱠ ᱪᱟᱵᱟ ᱞᱮᱱ ᱠᱷᱟᱡ ᱟᱨᱟᱜ ᱜᱮ ᱡᱩᱞᱩᱜᱼᱟ, ᱟᱨ ᱱᱚᱰᱮ ᱯᱮᱯᱟᱨ ᱨᱮᱭᱟᱜ ᱥᱤᱜᱽᱱᱟᱞ ᱢᱮᱱᱟᱜᱼᱟ, ᱭᱟᱱᱤ ᱯᱮᱯᱟᱨ ᱵᱟᱝ ᱛᱟᱦᱮᱱ ᱠᱷᱟᱡ ᱦᱚᱸ ᱟᱨᱟᱜ ᱜᱮ ᱡᱩᱞᱩᱜᱼᱟ᱾ ᱟᱫᱚ ᱯᱮᱯᱟᱨ ᱦᱚᱸ ᱨᱮᱰᱤ ᱜᱮᱭᱟ, ᱤᱝᱠ ᱦᱚᱸ ᱢᱮᱱᱟᱜᱼᱟ, ᱚᱱᱟ ᱤᱭᱟᱹᱛᱮ ᱱᱚᱰᱮᱱᱟᱜ ᱚᱠᱟ ᱤᱱᱰᱤᱠᱮᱴᱚᱨ ᱠᱟᱱᱟ ᱚᱱᱟ ᱫᱚ ᱵᱟᱝ ᱡᱩᱞᱩᱜ ᱠᱟᱱᱟ᱾ ᱟᱫᱚ ᱫᱮᱞᱟ ᱯᱷᱳᱴᱳ ᱥᱴᱮᱴ ᱠᱟᱛᱮ ᱵᱚᱱ ᱧᱮᱞ ᱞᱮᱜᱮ᱾ ᱱᱚᱣᱟ ᱢᱤᱫᱴᱟᱝ ᱠᱚᱯᱤ ᱠᱟᱱᱟ, ᱧᱮᱞ ᱫᱟᱲᱮᱭᱟᱜᱼᱟ ᱵᱚᱱ᱾ ᱱᱚᱣᱟ ᱫᱚ ᱱᱤᱭᱟᱹ ᱱᱟᱠᱷᱟ ᱨᱚᱝᱜᱤᱱ ᱜᱮᱭᱟ᱾ ᱟᱵᱚ ᱵᱚᱱ ᱧᱮᱞᱟ ᱪᱮᱫ ᱞᱮᱠᱟ ᱨᱚᱝᱜᱤᱱ ᱯᱷᱳᱴᱳ ᱠᱚᱯᱤᱜ ᱠᱟᱱᱟ᱾ ᱱᱚᱣᱟ ᱱᱚᱰᱮ ᱵᱷᱤᱛᱨᱤ ᱨᱮ ᱫᱚᱦᱚ ᱠᱟᱛᱮ ᱪᱮᱛᱟᱱ ᱠᱷᱚᱱ ᱵᱚᱱ ᱮᱥᱮᱫᱟ᱾ ᱟᱨ ᱱᱚᱣᱟ ᱢᱤᱫ ᱫᱚᱢ ᱫᱟᱵᱟᱣ ᱞᱮᱠᱷᱟᱡ ᱢᱤᱫ ᱠᱚᱯᱤ ᱩᱰᱩᱠᱚᱜᱼᱟ, ᱟᱨ ᱵᱟᱨ ᱫᱚᱢ ᱞᱮᱠᱷᱟᱡ ᱵᱟᱨ ᱠᱚᱯᱤ, ᱭᱟᱱᱤ ᱛᱤᱱᱟᱹᱜ ᱫᱚᱢ ᱫᱟᱵᱟᱣᱟ ᱵᱟᱴᱚᱱ ᱩᱱᱟᱹᱜ ᱠᱚᱯᱤ ᱩᱰᱩᱠᱚᱜᱼᱟ᱾ ᱡᱮᱭᱥᱮ ᱨᱚᱝᱜᱤᱱ ᱨᱮ ᱩᱰᱩᱠ ᱠᱷᱟᱡ ᱫᱚ ᱢᱤᱫ ᱫᱚᱢ ᱤᱧ ᱫᱟᱵᱟᱣ ᱠᱮᱫᱟ, ᱱᱚᱣᱟ ᱫᱚ ᱢᱤᱫ ᱠᱚᱯᱤ ᱩᱰᱩᱠᱚᱜᱼᱟ᱾ ᱧᱮᱞ ᱫᱟᱲᱮᱭᱟᱜᱼᱟ ᱵᱚᱱ, ᱮᱠᱫᱚᱢ ᱪᱮᱦᱨᱟ ᱨᱚᱝᱜᱤᱱ ᱯᱨᱤᱱᱴ ᱮᱱᱟ᱾ ᱟᱨ ᱛᱷᱚᱲᱟ ᱨᱚᱝᱜᱤᱱ ᱯᱨᱤᱱᱴ ᱨᱮᱫᱚ ᱴᱟᱭᱤᱢ ᱛᱷᱚᱲᱟ ᱜᱟᱱ ᱞᱟᱜᱟᱜ ᱜᱮᱭᱟ, ᱱᱚᱣᱟ ᱯᱨᱤᱱᱴ ᱨᱮ ᱚᱠᱛᱮ ᱦᱟᱛᱟᱣᱟ, ᱪᱮᱫᱟᱜ ᱥᱮ ᱯᱩᱨᱟᱹ ᱯᱨᱚᱥᱮᱥ ᱫᱚ ᱨᱚᱝᱜᱤᱱ ᱨᱮ ᱢᱮᱱᱟᱜᱼᱟ᱾ ᱤᱱᱟᱹ ᱠᱟᱛᱮ ᱵᱚᱱ ᱧᱮᱞᱟ ᱵᱞᱮᱠ ᱮᱱᱰ ᱦᱳᱣᱟᱭᱤᱴ ᱪᱮᱫ ᱞᱮᱠᱟ ᱯᱨᱤᱱᱴᱚᱜᱼᱟ᱾ ᱵᱞᱮᱠ ᱮᱱᱰ ᱦᱳᱣᱟᱭᱤᱴ ᱞᱟᱹᱜᱤᱫ ᱫᱚ ᱱᱚᱣᱟ ᱱᱟᱠᱷᱟ ᱨᱮᱭᱟᱜ ᱵᱚᱴᱚᱢ ᱠᱟᱱᱟ᱾ ᱱᱚᱣᱟ ᱢᱤᱫ ᱫᱚᱢ ᱵᱚᱱ ᱫᱟᱵᱟᱣ ᱞᱮᱠᱷᱟᱱ ᱵᱞᱮᱠ ᱮᱱᱰ ᱦᱳᱣᱟᱭᱤᱴ ᱯᱨᱤᱱᱴᱚᱜᱼᱟ᱾ ᱧᱮᱞ ᱫᱟᱲᱮᱭᱟᱜᱼᱟ ᱵᱚᱱ, ᱱᱚᱣᱟ ᱫᱚ ᱵᱞᱮᱠ ᱮᱱᱰ ᱦᱳᱣᱟᱭᱤᱴ ᱨᱮ ᱯᱨᱤᱱᱴ ᱮᱱᱟ᱾ ᱛᱚ ᱛᱤᱦᱤᱧ ᱫᱚ ᱵᱟᱥ ᱤᱱᱟᱹᱜ ᱜᱮ᱾ ᱛᱚ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱜᱮ ᱟᱨᱦᱚᱸ ᱧᱮᱞ ᱞᱟᱹᱜᱤᱫ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾